ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱦᱤᱥᱴᱨᱤ ᱚᱯᱷ ᱥᱟᱱᱛᱟᱞᱤ ᱞᱤᱴᱟᱨᱮᱪᱟᱨ ᱯᱮᱯᱟᱨ ᱠᱷᱚᱱ ᱥᱟᱶᱛᱟᱞᱤ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱠᱩᱠᱞᱤ, ᱥᱟᱶᱛᱟ ᱫᱚ ᱪᱮᱫ ᱠᱟᱱᱟ? ᱛᱮᱞᱟ, ᱥᱟᱶᱛᱟ ᱫᱚ ᱢᱟᱱᱣᱟᱣᱟᱜ ᱰᱷᱟᱞ ᱵᱟᱧᱪᱟᱣᱟᱜ ᱜᱮ ᱠᱟᱱᱟ᱾ ᱡᱟᱱᱟᱢ ᱠᱷᱚᱱ ᱜᱩᱡᱩᱜ ᱦᱟᱹᱵᱤᱡ ᱡᱚᱢ ᱧᱩ, ᱟᱥᱨᱟ, ᱦᱚᱲᱢᱚ ᱡᱚᱜᱟᱣ ᱟᱨ ᱦᱚᱲᱢᱚ ᱢᱚᱦᱚᱛ ᱨᱮᱱᱟᱜ ᱩᱛᱱᱟᱹᱣ ᱞᱟᱹᱜᱤᱫ ᱟᱵᱚ ᱥᱟᱶᱛᱟ ᱨᱮ ᱟᱸᱥ ᱛᱟᱦᱮᱸ ᱞᱮᱱᱟ᱾ ᱱᱚᱝᱠᱟ ᱞᱮᱠᱟᱛᱮ ᱥᱟᱶᱛᱟ ᱢᱟᱱᱣᱟ ᱠᱚᱭ ᱡᱚᱜᱟᱣ ᱠᱚᱣᱟ, ᱥᱟᱶ ᱥᱟᱶᱛᱮ ᱥᱟᱶᱛᱟ ᱨᱤᱱ ᱢᱟᱱᱣᱟ ᱠᱚ ᱞᱟᱹᱜᱤᱫ ᱥᱟᱵᱷᱟᱵᱤᱠ ᱦᱚᱸ ᱠᱟᱱᱟ᱾ ᱢᱟᱱᱣᱟᱣᱟᱜ ᱥᱤᱨᱡᱚᱱᱟ ᱟᱨ ᱦᱚᱲᱢᱚ ᱨᱮᱱᱟᱜ ᱨᱮᱸᱜᱮᱡ ᱠᱚ ᱵᱟᱫ ᱛᱮ ᱢᱚᱱᱮ ᱨᱮᱱᱟᱜ ᱛᱮᱛᱟᱝ ᱦᱚᱸ ᱥᱟᱶᱛᱟ ᱨᱮᱜᱮᱭ ᱯᱩᱨᱩᱱᱟ᱾ ᱚᱱᱟᱛᱮ ᱦᱚᱲ ᱠᱚ ᱛᱟᱦᱮᱱ ᱞᱟᱹᱜᱤᱫ ᱥᱟᱶᱛᱟ ᱫᱚᱭ ᱵᱟᱫ ᱠᱚᱣᱟ᱾ ᱱᱚᱣᱟ ᱥᱩᱢᱩᱝ ᱫᱚ ᱵᱟᱝ, ᱦᱚᱲ ᱠᱚᱣᱟᱜ ᱩᱛᱱᱟᱹᱣ ᱦᱚᱸ ᱠᱟᱱᱟ᱾ ᱟᱹᱜᱤᱞ ᱠᱚᱣᱟᱜ ᱟᱨ ᱱᱟᱦᱟᱜ ᱠᱚᱣᱟᱜ ᱛᱩᱞᱚᱱᱟ ᱨᱮ ᱡᱟᱦᱟᱸ ᱵᱷᱮᱜᱮᱫ ᱧᱮᱞ ᱧᱟᱢᱚᱜᱼᱟ, ᱚᱱᱟ ᱥᱟᱶᱛᱟ ᱨᱮᱱᱟᱜ ᱞᱟᱲᱟᱣᱱᱟ ᱜᱮ ᱩᱯᱨᱩᱢ ᱠᱟᱱᱟ᱾ ᱯᱤᱲᱦᱤ ᱠᱷᱚᱱ ᱯᱤᱲᱦᱤ ᱪᱟᱞᱟᱣ ᱦᱤᱡᱩᱜ ᱠᱟᱱ ᱞᱟᱠᱪᱟᱨ ᱠᱚ ᱧᱟᱢ ᱟᱹᱜᱩ ᱟᱠᱟᱫ, ᱦᱮᱡ ᱟᱹᱜᱩ ᱜᱮ ᱱᱟᱦᱟᱜ ᱦᱚᱲᱟᱜ ᱱᱚᱣᱟ ᱥᱚᱥᱚᱱᱚᱜ ᱨᱮᱱᱟᱜ ᱨᱩᱯ ᱵᱚᱱ ᱧᱟᱢ ᱟᱠᱟᱫᱼᱟ᱾ ᱥᱟᱫᱷᱟᱨᱚᱱ ᱨᱩᱯ ᱛᱮ ᱦᱚᱲ ᱥᱟᱶᱛᱟ ᱫᱚ ᱢᱟᱱᱣᱟ ᱜᱩᱴ ᱜᱮᱠᱚ ᱢᱮᱱ ᱟᱠᱟᱫᱟ᱾ ᱢᱮᱱᱠᱷᱟᱱ ᱥᱟᱹᱨᱤᱭᱟᱜ ᱫᱚ ᱱᱚᱣᱟ ᱥᱟᱶᱛᱟ ᱵᱟᱝ ᱧᱮᱞ ᱧᱟᱢᱚᱜᱼᱟ ᱟᱨ ᱵᱟᱝ ᱠᱮᱪᱟᱜᱟᱜ ᱜᱮ ᱠᱟᱱᱟ᱾ ᱱᱚᱣᱟ ᱢᱟᱱᱣᱟᱣᱟᱜ ᱫᱚᱞ ᱥᱮ ᱜᱚᱴ ᱫᱚ ᱵᱟᱝ, ᱢᱮᱱᱠᱷᱟᱱ ᱦᱚᱲ ᱠᱚᱣᱟᱜ ᱥᱟᱶᱛᱟ ᱟᱹᱨᱤ ᱡᱚᱯᱲᱟᱣ ᱨᱮᱱᱟᱜ ᱜᱩᱴ ᱠᱟᱱᱟ᱾ ᱱᱚᱣᱟ ᱥᱚᱢᱵᱚᱱᱫᱷ ᱛᱮ ᱧᱩᱛᱩᱢᱟᱱ ᱵᱤᱫᱽᱣᱟᱱ ᱨᱟᱭᱤᱴ ᱫᱚ ᱴᱷᱤᱠ ᱜᱮᱭ ᱞᱟᱹᱭ ᱟᱠᱟᱫᱟ ᱡᱮ, ᱡᱩᱫᱤ ᱥᱟᱶᱛᱟ ᱢᱤᱫ ᱥᱟᱹᱨᱤᱭᱟᱜ ᱡᱤᱱᱤᱥ ᱠᱟᱱᱟ, ᱢᱮᱱᱠᱷᱟᱱ ᱟᱥᱚᱞ ᱨᱮ ᱱᱚᱣᱟ ᱨᱮᱱᱟᱜ ᱱᱤᱦᱟᱹᱛ ᱢᱤᱫ ᱚᱵᱚᱥᱛᱟ, ᱢᱤᱫ ᱫᱚᱥᱟ ᱟᱨ ᱨᱩᱯ ᱛᱟᱦᱮᱸ ᱠᱟᱱᱟ᱾ ᱚᱱᱟᱛᱮ ᱱᱚᱣᱟ ᱵᱟᱝ ᱟᱫᱚᱜᱟᱜ ᱠᱟᱱᱟ᱾ ᱥᱟᱶᱛᱟ ᱫᱚ ᱡᱚᱴᱮᱫ ᱥᱮ ᱧᱮᱞᱟᱜ ᱤᱱᱫᱽᱨᱤᱭᱚ ᱛᱮ ᱵᱟᱝ ᱯᱚᱨᱚᱠ ᱜᱟᱱᱚᱜᱼᱟ, ᱠᱮᱵᱚᱞ ᱚᱱᱩᱵᱷᱚᱵ ᱜᱮ ᱜᱟᱱᱚᱜᱼᱟ᱾ ᱱᱚᱝᱠᱟ ᱞᱮᱠᱟ ᱥᱟᱶᱛᱟ ᱨᱮᱱᱟᱜ ᱢᱮᱱᱮᱫ ᱡᱤᱭᱚᱱ ᱨᱮᱱᱟᱜ ᱥᱚᱢᱟᱱᱟᱜ, ᱵᱷᱮᱜᱮᱫᱟᱜ, ᱜᱚᱯᱚᱲᱟᱱᱟᱜ, ᱦᱟᱱᱟ ᱱᱟᱣᱟ ᱨᱮ ᱵᱷᱚᱨᱥᱟ ᱟᱱᱟᱜ ᱟᱨ ᱵᱟᱝ ᱦᱤᱲᱤᱧᱟᱱᱟᱜ ᱠᱚ ᱦᱩᱭᱩᱜᱼᱟ᱾ ᱥᱟᱹᱨᱤᱭᱟᱜ ᱫᱚ ᱱᱚᱣᱟ ᱠᱟᱱᱟ ᱡᱮ ᱦᱚᱲ ᱠᱚᱣᱟᱜ ᱫᱚᱨᱠᱟᱨᱟᱱᱟᱜ ᱠᱚ ᱟᱨ ᱯᱚᱨᱠᱤᱴ ᱚᱱᱟ ᱥᱟᱶ ᱥᱟᱶ ᱛᱟᱦᱮᱱ ᱨᱮᱱᱟᱜ ᱮ ᱵᱟᱫ ᱮᱭᱟ᱾ ᱚᱱᱟᱛᱮ ᱥᱟᱶᱛᱟ ᱠᱮᱵᱚᱞ ᱦᱚᱲ ᱴᱷᱮᱱ ᱥᱩᱢᱩᱝ ᱫᱚ ᱥᱤᱢᱟᱵᱚᱫᱽᱫᱷᱚ ᱵᱟᱹᱱᱩᱜᱼᱟ᱾ ᱮᱴᱟᱜ ᱟᱹᱲᱟᱹ ᱨᱮ ᱱᱚᱣᱟ ᱠᱮᱵᱚᱞ ᱢᱟᱱᱣᱟ ᱡᱤᱭᱚᱱ ᱠᱚ ᱥᱩᱢᱩᱝ ᱫᱚ ᱵᱟᱝ ᱧᱟᱢᱚᱜᱼᱟ᱾ ᱯᱚᱥᱩ, ᱡᱤᱵᱽᱼᱡᱤᱭᱟᱹᱞᱤ, ᱡᱤᱱᱛᱤ ᱯᱤᱯᱤᱲᱤ ᱨᱮᱦᱚᱸ ᱥᱟᱶᱛᱟ ᱟᱹᱨᱤ ᱨᱮᱱᱟᱜ ᱜᱚᱴᱷᱚᱱ ᱧᱟᱢᱚᱜᱼᱟ᱾ ᱢᱩᱸᱡ ᱟᱨ ᱫᱩᱢᱩᱨ ᱠᱚᱣᱟᱜ ᱥᱚᱝᱜᱚᱴᱷᱚᱱ ᱱᱚᱝᱠᱟᱱ ᱯᱨᱚᱛᱛᱚᱠᱠᱷᱚ ᱫᱟᱹᱭᱠᱟᱹ ᱠᱟᱱᱟ᱾ ᱢᱮᱭᱟᱠᱰᱚᱨ ᱟᱨ ᱯᱮ ᱡᱚᱲᱟ ᱠᱟᱛᱷᱟ ᱞᱮᱠᱟᱛᱮ, "Man is dependent on society for protection, comfort, mature education, equipment opportunity and multitude of definite service which society provides. He is dependent on society for his maladies, for mind and body. His birth in society brings within the absolute of society itself. ᱦᱚᱲᱟᱜ ᱥᱟᱶᱛᱟ ᱟᱹᱨᱤ ᱡᱚᱯᱲᱟᱣ ᱜᱮ ᱥᱟᱶᱛᱟ ᱠᱟᱱᱟ᱾ ᱥᱟᱶᱛᱟ ᱦᱚᱲ ᱠᱚᱣᱟᱜ ᱥᱟᱶᱛᱟ ᱟᱹᱨᱤ ᱠᱚ ᱟᱨ ᱢᱚᱱᱮ ᱚᱵᱚᱥᱛᱷᱟ ᱫᱚᱨᱠᱟᱨ ᱠᱚᱭ ᱯᱩᱨᱩᱱᱟ ᱟᱨ ᱚᱱᱟ ᱨᱮᱱᱟᱜ ᱩᱛᱱᱟᱹᱣ ᱰᱟᱦᱟᱨ ᱠᱚᱭ ᱵᱟᱲᱦᱟᱣ ᱠᱟᱜᱼᱟ ᱥᱮ ᱯᱟᱥᱱᱟᱣ ᱠᱟᱜᱼᱟᱭ᱾ ᱥᱟᱶᱛᱟ ᱟᱹᱨᱤ ᱡᱤᱭᱚᱱ ᱨᱮᱱᱟᱜ ᱫᱚᱨᱠᱟᱨᱟᱱᱟᱜ ᱠᱚ ᱥᱟᱶᱛᱟ ᱢᱟᱱᱣᱟ ᱡᱤᱭᱚᱱ ᱨᱮᱱᱟᱜ ᱢᱤᱫ ᱴᱷᱟᱹᱣᱠᱟᱹ ᱵᱮᱵᱚᱥᱛᱷᱟ ᱠᱟᱱᱟ᱾ ᱢᱟᱱᱣᱟ ᱦᱟᱜ ᱥᱟᱶᱛᱟ ᱟᱹᱨᱤ ᱡᱤᱭᱚᱱ ᱴᱷᱟᱹᱣᱠᱟᱹ ᱠᱟᱜ ᱨᱮᱱᱟᱜ ᱚᱵᱚᱥᱛᱷᱟ ᱠᱚ ᱢᱮᱱᱟᱜᱼᱟ᱾ ᱢᱟᱱᱣᱟ ᱡᱤᱭᱚᱱ ᱫᱚ ᱴᱷᱟᱹᱣᱠᱟᱹ ᱞᱟᱹᱜᱤᱫ ᱟᱭᱢᱟ ᱚᱵᱚᱥᱛᱷᱟ ᱠᱚ ᱢᱮᱱᱟᱜᱼᱟ᱾ ᱥᱟᱶᱛᱟ ᱟᱹᱨᱤ ᱡᱚᱯᱲᱟᱣ᱾ ᱡᱚᱯᱲᱟᱣ ᱨᱮᱱᱟᱜ ᱢᱚᱛᱞᱚᱵ ᱟᱠᱚ ᱛᱟᱞᱟᱨᱮ ᱦᱟᱹᱱᱤ ᱱᱟᱹᱭ ᱛᱟᱞᱟᱨᱮ ᱡᱚᱜᱟᱣ ᱥᱮ ᱥᱚᱪᱮᱛᱚᱱ ᱜᱮ ᱠᱟᱱᱟ᱾ ᱱᱚᱣᱟ ᱠᱟᱛᱷᱟ ᱞᱮᱠᱟᱛᱮ ᱢᱟᱱᱚᱛᱟᱱ ᱠᱤᱝᱥᱞᱤ ᱰᱮᱵᱷᱤᱥᱟᱜ ᱞᱟᱹᱭ ᱠᱟᱱᱟ ᱡᱮ ᱥᱟᱶᱛᱟ ᱟᱹᱨᱤ ᱡᱚᱯᱲᱟᱣ ᱞᱟᱹᱜᱤᱫ ᱯᱨᱚᱛᱛᱚᱠᱠᱷᱚ ᱨᱩᱯ ᱛᱮ ᱦᱚᱲᱢᱚ ᱨᱮᱱᱟᱜ ᱫᱚᱥᱨᱟ ᱦᱚᱲᱢᱚ ᱨᱮ ᱚᱱᱠᱟ ᱛᱟᱦᱮᱱᱟ, ᱱᱚᱣᱟ ᱫᱚᱨᱠᱟᱨ ᱵᱟᱹᱱᱩᱜᱼᱟ᱾ ᱮᱱᱛᱮ ᱨᱮᱦᱚᱸ ᱡᱚᱯᱲᱟᱣ ᱯᱚᱨᱚᱠ ᱞᱮᱠᱟᱛᱮ ᱢᱚᱱᱮ ᱨᱮᱱᱟᱜ ᱮᱢᱚᱜᱟᱜ ᱦᱩᱭᱩᱜ ᱫᱚᱨᱠᱟᱨᱟ᱾ ᱱᱚᱣᱟ ᱢᱚᱱᱮ ᱠᱟᱛᱷᱟ ᱪᱟᱯᱟᱞ ᱠᱟᱨᱚᱱ ᱛᱮᱜᱮ ᱦᱚᱲᱟᱜ ᱥᱟᱶᱛᱟ ᱟᱹᱨᱤ ᱡᱤᱭᱚᱱ ᱫᱚ ᱯᱟᱥᱱᱟᱣ ᱟᱠᱟᱱ ᱛᱟᱦᱮᱱᱟ᱾ ᱫᱚᱥᱨᱟ, ᱥᱟᱶᱛᱟ ᱟᱹᱨᱤ ᱠᱟᱹᱱᱟᱹᱭ ᱦᱚᱨᱟ᱾ ᱥᱟᱶᱛᱟ ᱟᱹᱨᱤ ᱡᱤᱭᱚᱱ ᱢᱤᱫ ᱴᱷᱟᱹᱣᱠᱟᱹ ᱴᱷᱟᱶ ᱨᱮᱱᱟᱜ ᱫᱚᱥᱟᱨ ᱫᱟᱢᱟᱱ ᱫᱩᱨᱤᱵᱽ ᱨᱮᱱᱟᱜ ᱜᱟᱫᱟᱨ ᱥᱟᱶᱛᱟ ᱟᱹᱨᱤ ᱠᱟᱹᱢᱤ ᱦᱩᱭᱩᱜ ᱟᱹᱰᱤ ᱫᱚᱨᱠᱟᱨᱟ᱾ ᱥᱟᱶᱛᱟ ᱨᱤᱱ ᱦᱚᱲ ᱡᱷᱚᱛᱚ ᱜᱮ ᱢᱤᱫ ᱥᱚᱫᱚᱥᱥᱚ ᱟᱠᱚᱣᱟᱜ ᱯᱚᱨᱚᱠᱤᱛ ᱞᱟᱹᱜᱤᱫ ᱛᱮ ᱥᱚᱨᱵᱚ ᱥᱚᱢᱚᱭ ᱪᱮᱸᱜᱷᱟ ᱠᱚ ᱛᱟᱦᱮᱱᱟ᱾ ᱥᱟᱶᱛᱟ ᱟᱹᱨᱤ ᱠᱟᱹᱢᱤ ᱨᱮᱱᱟᱜ ᱢᱮᱱᱮᱛ ᱫᱚ ᱢᱟᱱᱣᱟ ᱠᱚᱣᱟᱜ ᱚᱱᱟ ᱠᱟᱹᱢᱤ ᱠᱟᱱᱟ, ᱡᱟᱦᱟᱸ ᱩᱱᱤ ᱟᱡᱟᱜ ᱥᱟᱶᱛᱟ ᱨᱤᱱ ᱥᱚᱫᱚᱥᱥᱚ ᱞᱟᱹᱜᱤᱫ ᱱᱟᱯᱟᱭ ᱠᱟᱛᱷᱟ ᱛᱮᱭ ᱚᱨᱥᱚᱝ ᱠᱟᱛᱮ ᱴᱷᱟᱹᱣᱠᱟᱹ ᱥᱮ ᱞᱚᱠᱠᱷᱚ ᱠᱚ ᱧᱟᱢ ᱞᱟᱹᱜᱤᱫ ᱠᱚ ᱪᱷᱩᱴᱟᱹᱜᱼᱟ᱾ ᱱᱚᱣᱟ ᱫᱚ ᱴᱷᱤᱠ ᱜᱮᱭᱟ, ᱟᱹᱰᱤ ᱫᱚᱨᱠᱟᱨ ᱟᱱᱟᱜᱼᱟ᱾ ᱡᱟᱦᱟᱸ ᱨᱮᱱᱟᱜ ᱯᱩᱨᱚᱱ ᱞᱟᱹᱜᱤᱫ ᱴᱷᱟᱹᱣᱠᱟᱹ ᱫᱚᱦᱚ ᱫᱚᱨᱠᱟᱨ ᱫᱚ ᱟᱹᱰᱤ ᱞᱟᱹᱠᱛᱤ ᱯᱟᱲᱟᱜᱼᱟ᱾ ᱥᱟᱶᱛᱟ ᱟᱹᱨᱤ ᱠᱟᱹᱢᱤ ᱨᱮ ᱚᱱᱟ ᱫᱚᱨᱠᱟᱨ ᱟᱱᱟᱜ ᱠᱚᱭ ᱯᱩᱨᱚᱱ ᱞᱟᱹᱜᱤᱫ ᱜᱮᱭ ᱫᱩ ᱫᱮᱞᱟ ᱟᱠᱚᱣᱟ, ᱡᱟᱦᱟᱸ ᱥᱟᱶᱛᱟ ᱟᱹᱨᱤ ᱠᱟᱹᱢᱤ ᱛᱟᱞᱟᱛᱮ ᱦᱩᱭᱩᱜᱼᱟ᱾ ᱠᱚᱨᱟᱣᱤᱡ ᱠᱟᱹᱢᱤ ᱨᱮᱱᱟᱜ ᱚᱵᱚᱥᱛᱷᱟ ᱟᱨ ᱟᱹᱨᱤ ᱠᱟᱹᱢᱤ ᱞᱟᱹᱜᱤᱫ ᱫᱚᱨᱠᱟᱨᱟ᱾ ᱥᱟᱶᱛᱟ ᱨᱮᱱᱟᱜ ᱟᱭᱢᱟ ᱠᱟᱹᱢᱤ ᱠᱚ᱾ ᱥᱟᱶᱛᱟ ᱨᱮᱱᱟᱜ ᱮᱴᱟᱜ ᱠᱟᱹᱢᱤ ᱠᱚᱨᱮᱱᱟᱜ ᱢᱮᱱᱮᱛ ᱢᱮᱱᱛᱮ ᱚᱱᱟ ᱠᱚ ᱦᱤᱡᱩᱜᱼᱟ, ᱡᱟᱦᱟᱸ ᱥᱟᱶᱛᱟ ᱥᱟᱶ ᱡᱚᱯᱲᱟᱣ ᱦᱩᱭᱩᱜᱼᱟ, ᱡᱟᱦᱟᱸ ᱦᱚᱲ ᱠᱚᱣᱟᱜ ᱟᱨ ᱦᱚᱲ ᱠᱚ ᱛᱟᱞᱟᱛᱮ, ᱡᱟᱦᱟᱸ ᱥᱚᱢᱩᱦᱚ ᱟᱨ ᱥᱚᱢᱩᱦᱚ ᱛᱟᱞᱟᱛᱮ ᱧᱟᱢᱚᱜᱼᱟ᱾ ᱱᱚᱣᱟ ᱞᱮᱠᱟᱛᱮ ᱧᱩᱛᱩᱢᱟᱱ ᱵᱤᱫᱽᱣᱟᱱ ᱥᱮ ᱥᱟᱢᱩᱭᱮᱞ ᱵᱚᱴᱞᱚᱨ ᱨᱟᱜ ᱞᱟᱹᱭ ᱠᱟᱱᱟ ᱡᱮ, "Our experience with others partake of the nature of either a string as a knife, they bring us closer together or they cut us." ᱢᱮᱱᱮᱛ, ᱟᱵᱚᱣᱟᱜ ᱚᱱᱩᱵᱷᱚᱵ ᱠᱚ ᱡᱟᱦᱟᱸ ᱮᱴᱟᱜ ᱠᱚ ᱥᱟᱶ ᱜᱩᱭᱩᱜᱼᱟ, ᱩᱱᱤᱭᱟᱜ ᱯᱚᱨᱚᱠᱤ ᱛᱚᱯᱚᱞ ᱞᱮᱠᱟ ᱦᱩᱭᱩᱜᱼᱟ, ᱥᱮ ᱦᱟᱹᱱᱤ ᱱᱟᱹᱭ ᱛᱟᱞᱟᱨᱮ ᱛᱚᱯᱚᱞ ᱛᱟᱦᱮᱱᱟ, ᱵᱟᱝᱠᱷᱟᱱ ᱚᱱᱟ ᱛᱚᱯᱚᱞ ᱠᱚ ᱵᱷᱮᱯᱮᱜᱮᱫ ᱜᱚᱫᱚᱜᱼᱟ᱾ ᱱᱚᱝᱠᱟ ᱞᱮᱠᱟ ᱢᱟᱱᱣᱟ ᱢᱤᱫ ᱥᱟᱶᱛᱟ ᱟᱹᱨᱤ ᱡᱤᱭᱟᱹᱞᱤ ᱠᱟᱱᱟ ᱠᱚ ᱟᱨ ᱥᱟᱶᱛᱟ ᱨᱮ ᱢᱤᱫ ᱞᱮᱠᱟᱱ ᱠᱟᱢᱟᱭ ᱨᱮᱱᱟᱜ ᱩᱱᱠᱩᱣᱟᱜ ᱡᱤᱭᱚᱱ ᱨᱮ ᱠᱟᱹᱢᱤᱭᱟᱹ ᱠᱚ ᱛᱟᱦᱮᱱᱟ᱾ ᱩᱱᱠᱩ ᱟᱠᱚ ᱛᱟᱞᱟᱨᱮ ᱥᱩᱯᱩᱨ ᱠᱚ ᱦᱤᱡᱩᱜᱼᱟ ᱟᱨ ᱩᱱᱠᱩᱣᱟᱜ ᱡᱚᱯᱲᱟᱣ ᱦᱟᱹᱱᱤ ᱱᱟᱹᱭ ᱥᱟᱶ ᱦᱩᱭᱩᱜ ᱨᱮᱭᱟᱜ ᱯᱚᱨᱚᱠᱤᱛ ᱠᱟᱱᱟ, ᱪᱮᱫᱟᱜ ᱥᱮ ᱩᱱᱤ ᱥᱟᱶᱛᱟ ᱨᱮᱱᱟᱜ ᱞᱟᱹᱠᱛᱤᱭᱟᱱᱟᱜ ᱨᱮ ᱯᱚᱨᱟᱫᱷᱤᱱᱮ ᱛᱟᱦᱮᱱᱟ᱾ ᱩᱱᱤᱭᱟᱜ ᱟᱡᱟᱜ ᱥᱟᱨᱛᱷᱚ ᱫᱚᱨᱠᱟᱨᱟᱱᱟᱜ ᱠᱟᱱᱟ ᱟᱨ ᱤᱪᱪᱷᱟ ᱦᱚᱸ ᱠᱟᱱᱟ, ᱡᱟᱦᱟᱸ ᱨᱮᱱᱟᱜ ᱯᱩᱨᱚᱱ ᱩᱱᱠᱩᱣᱟᱜ ᱡᱤᱭᱚᱱ ᱨᱮᱱᱟᱜ ᱴᱷᱟᱹᱣᱠᱟᱹ ᱵᱮᱱᱟᱣ ᱫᱚᱦᱚᱭ ᱨᱮᱱᱟᱜ ᱫᱚᱨᱠᱟᱨᱟ᱾ ᱱᱚᱝᱠᱟ ᱞᱮᱠᱟᱛᱮ ᱦᱚᱲ ᱠᱚᱣᱟᱜ ᱥᱚᱢᱚᱨᱛᱷᱚᱱ ᱦᱚᱲᱢᱚ ᱨᱮᱱᱟᱜ ᱥᱩᱯᱩᱨ ᱦᱩᱭᱟᱜ ᱫᱚ ᱵᱟᱝ, ᱢᱮᱱᱠᱷᱟᱱ ᱢᱚᱱᱮ ᱨᱮᱱᱟᱜ ᱥᱚᱢᱯᱚᱨᱠᱚ ᱠᱟᱨᱚᱱ ᱛᱮ ᱦᱩᱭᱩᱜᱚᱜᱼᱟ᱾ ᱥᱚᱢᱯᱚᱨᱠᱚ ᱢᱮᱱᱮᱛ ᱟᱱᱟᱜ ᱠᱟᱹᱢᱤ ᱦᱚᱨᱟ ᱠᱟᱱᱟ᱾ ᱥᱟᱶᱛᱟ ᱨᱮ ᱡᱟᱦᱟᱸ ᱛᱤᱱᱟᱹᱜ ᱦᱚᱲ ᱠᱚ ᱛᱟᱦᱮᱱᱟ, ᱩᱱᱠᱩᱣᱟᱜ ᱥᱟᱱᱟᱢ ᱥᱟᱶᱛᱟ ᱨᱮᱱᱟᱜ ᱡᱚᱯᱲᱟᱣ ᱟᱱᱟᱜ ᱵᱷᱤᱛᱤᱨ ᱠᱟᱹᱢᱤ ᱞᱮᱠᱟᱛᱮ ᱦᱩᱭᱩᱜᱼᱟ᱾ ᱚᱱᱟᱛᱮ ᱱᱚᱝᱠᱟ ᱞᱮᱠᱟ ᱢᱩᱲ ᱠᱟᱛᱷᱟ ᱢᱮᱱᱟᱜᱼᱟ, ᱥᱚᱢᱯᱚᱨᱠᱚ ᱟᱨ ᱯᱟᱥᱱᱟᱣ᱾ ᱥᱚᱢᱯᱚᱨᱠᱚ ᱛᱮ ᱦᱚᱲᱢᱚ ᱨᱮᱱᱟᱜ ᱥᱩᱯᱩᱨ ᱨᱮᱜᱮ ᱵᱷᱚᱨᱥᱟ ᱵᱟᱝ ᱦᱩᱭᱩᱜᱼᱟ, ᱢᱮᱱᱠᱷᱟᱱ ᱢᱚᱱᱮ ᱨᱮᱱᱟᱜ ᱥᱚᱢᱯᱚᱨᱠᱚ ᱦᱚᱸ ᱦᱩᱭᱩᱜᱼᱟ᱾ ᱱᱚᱣᱟ ᱥᱩᱢᱩᱝ ᱦᱚᱸ ᱵᱟᱝ, ᱚᱱᱟᱨᱮ ᱢᱮᱱᱮᱛ ᱚᱱᱟ ᱠᱟᱢᱟᱭ ᱦᱚᱸ ᱦᱚᱨᱟ ᱦᱚᱸ ᱦᱩᱭᱩᱜᱼᱟ᱾ ᱯᱟᱥᱱᱟᱣ ᱨᱮᱱᱟᱜ ᱦᱩᱭ ᱛᱮᱜᱮ ᱱᱚᱣᱟ ᱥᱚᱢᱯᱚᱨᱠᱚ ᱦᱩᱭᱩᱜᱼᱟ᱾ ᱚᱱᱟᱛᱮ ᱥᱚᱢᱯᱚᱨᱠᱚ ᱨᱮ ᱦᱮᱡ ᱟᱠᱟᱱ ᱦᱚᱲ ᱠᱚ ᱛᱟᱞᱟᱨᱮ ᱞᱟᱹᱠᱛᱤᱭᱟᱱᱟᱜ ᱠᱚ ᱯᱟᱥᱱᱟᱣ ᱦᱩᱭᱩᱜ ᱫᱚᱨᱠᱟᱨᱟ᱾ ᱵᱟᱥᱛᱚᱵ ᱨᱮ ᱥᱟᱹᱨᱤᱭᱟᱜ ᱨᱮ ᱟᱭᱢᱟ ᱠᱟᱹᱢᱤ ᱨᱮᱱᱟᱜ ᱯᱟᱥᱱᱟᱣ ᱟᱱᱟᱜ ᱜᱮ ᱟᱭᱢᱟ ᱠᱟᱹᱢᱤ ᱜᱮ ᱠᱟᱱᱟ᱾ ᱥᱟᱶᱛᱟ ᱨᱮ ᱛᱟᱦᱮᱱ ᱦᱚᱲ ᱠᱚᱣᱟᱜ ᱟᱭᱢᱟ ᱵᱤᱥᱮᱥ ᱞᱚᱠᱠᱷᱚ ᱨᱮᱱᱟᱜ ᱯᱩᱨᱚᱴᱚᱱ ᱞᱟᱹᱜᱤᱫ ᱛᱮ ᱥᱚᱢᱩᱦᱚ ᱛᱮ ᱥᱚᱢᱩᱦᱚ ᱨᱮᱱᱟᱜ ᱠᱚ ᱵᱮᱱᱟᱣ᱾ ᱱᱩᱠᱩ ᱦᱚᱲ ᱠᱚ ᱟᱨ ᱥᱚᱢᱩᱦᱚ ᱨᱮ ᱞᱮᱛᱟᱲ ᱜᱮ ᱟᱭᱢᱟ ᱠᱟᱹᱢᱤ ᱦᱚᱨᱟ ᱦᱩᱭ ᱟᱠᱟ ᱛᱟᱦᱮᱱᱟ᱾ ᱢᱚᱱ ᱟᱹᱨᱤ ᱥᱟᱶᱛᱟ ᱟᱹᱨᱤ ᱡᱚᱯᱲᱟᱣ ᱨᱮᱱᱟᱜ ᱴᱷᱟᱶ ᱜᱮ ᱥᱟᱶᱛᱟ ᱟᱹᱨᱤ ᱡᱤᱭᱚᱱ ᱨᱮᱱᱟᱜ ᱢᱤᱫ ᱦᱟᱢᱟᱞ ᱠᱟᱱᱟ᱾ ᱥᱟᱶᱛᱟ, ᱥᱟᱶᱛᱟ ᱨᱮᱱᱟᱜ ᱚᱯᱚᱲᱟᱣ ᱦᱚᱛᱮᱡ ᱛᱮᱜᱮ ᱡᱩᱢᱤᱫᱚᱜᱼᱟ᱾ ᱱᱚᱣᱟ ᱥᱟᱶᱛᱟ ᱟᱹᱨᱤ ᱡᱩᱢᱤᱫ ᱛᱟᱞᱟ ᱨᱮᱜᱮ ᱦᱚᱲ ᱠᱚᱣᱟᱜ ᱡᱤᱭᱚᱱ ᱥᱚᱢᱵᱷᱚᱵᱟ᱾ ᱚᱱᱟ ᱦᱚᱛᱮᱡ ᱛᱮᱜᱮ ᱟᱭᱢᱟ ᱥᱟᱶᱛᱟ ᱥᱩᱥᱟᱹᱨᱤᱭᱟᱹ ᱜᱮ ᱥᱟᱶᱛᱟ ᱫᱚ ᱥᱟᱶᱛᱟ ᱨᱮᱱᱟᱜ ᱡᱚᱯᱲᱟᱣ ᱠᱚ ᱢᱟᱱᱟᱣ ᱟᱠᱟᱫᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾